ᱫᱟᱢᱟᱹᱭ ᱥᱤᱸᱜᱟᱹᱲ ᱯᱟᱛᱲᱟ ᱫᱟᱠᱟ ᱞᱟᱹᱴᱩ ᱠᱩᱴᱤ᱾ ᱦᱟᱹᱛᱤ ᱪᱮᱛᱟᱱ ᱨᱮ ᱪᱮᱴᱮᱨᱟ, ᱪᱮᱛᱟ ᱪᱮᱛᱟᱱ ᱨᱮ ᱢᱮᱨᱚᱢ, ᱢᱮᱨᱚᱢ ᱧᱮᱞᱛᱮ ᱫᱟᱫᱟᱧ ᱵᱚᱛᱚᱨᱚᱜ ᱠᱟᱱ᱾ ᱢᱮᱨᱚᱢ ᱧᱮᱞᱛᱮ ᱫᱟᱫᱟᱧ ᱵᱚᱛᱚᱨᱚᱜ ᱠᱟᱱ᱾ ᱪᱮᱫ? ᱟᱹᱰᱤ ᱱᱟᱯᱟᱭ ᱵᱩᱡᱷᱟᱹᱜ ᱠᱟᱱᱟ᱾ ᱟᱹᱞᱤᱧ ᱫᱚ ᱯᱷᱟᱥᱴ ᱴᱟᱭᱤᱢ ᱞᱤᱧ ᱧᱮᱞ ᱠᱮᱜᱼᱟ ᱛᱮᱦᱮᱧ᱾ ᱰᱮᱨᱟᱥ ᱰᱮᱢ᱾ ᱰᱮᱨᱟᱥ ᱰᱮᱢ᱾ ᱚ ᱦᱚᱸ᱾ ᱟᱹᱰᱤ ᱱᱟᱯᱟᱭ ᱵᱩᱡᱷᱟᱹᱜ ᱠᱟᱱᱟ, ᱨᱮᱭᱟᱲ ᱨᱮᱭᱟᱲ ᱵᱩᱡᱷᱟᱹᱜ ᱠᱟᱱᱟ᱾ ᱟᱨ ᱪᱮᱫ ᱞᱮᱠᱟ ᱵᱤᱱ ᱵᱩᱡᱷᱟᱹᱣᱮᱫᱼᱟ ᱱᱚᱰᱮ? ᱟᱹᱰᱤ ᱵᱮᱥ, ᱟᱹᱰᱤ ᱵᱮᱥ ᱵᱩᱡᱷᱟᱹᱜ ᱠᱟᱱᱟ᱾ ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱧᱮᱞ ᱫᱟᱲᱮᱭᱟᱜ ᱠᱟᱱᱟ ᱯᱮ, ᱪᱟᱛᱚᱢ ᱟᱛᱮ ᱛᱮᱦᱮᱧ ᱫᱚ ᱱᱟᱦᱟᱜ ᱰᱮᱴ ᱦᱩᱭᱩᱜ ᱠᱟᱱᱟ ᱰᱤᱥᱮᱢᱵᱚᱨ 25 ᱛᱟᱹᱨᱤᱠᱷ ᱠᱟᱱᱟ ᱱᱟᱦᱟᱜ᱾ ᱟᱨ ᱱᱤᱛᱚᱝ ᱦᱮᱡ ᱥᱮᱴᱮᱨ ᱦᱩᱭ ᱟᱠᱟᱱᱟ ᱱᱟᱦᱟᱜ ᱱᱚᱰᱮ ᱯᱤᱠᱱᱤᱠ ᱛᱮ, ᱟᱞᱮ ᱥᱟᱱᱛᱟᱲ ᱯᱤᱠᱱᱤᱠ, ᱡᱚᱛᱚ ᱟᱞᱮ ᱠᱚᱱᱚᱞᱤ ᱨᱮᱱ ᱡᱟᱦᱟᱸ ᱜᱮ ᱢᱮᱱᱟᱜ ᱠᱚᱣᱟ ᱱᱟᱦᱟᱜ, ᱥᱟᱱᱟᱢ ᱥᱟᱱᱛᱟᱲ ᱠᱚ ᱦᱮᱡ ᱥᱮᱴᱮᱨ ᱦᱩᱭ ᱟᱠᱟᱱᱟ ᱱᱟᱦᱟᱜ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱨ ᱱᱚᱣᱟ ᱫᱚ ᱱᱟᱦᱟᱜ ᱟᱞᱮ ᱮᱠᱪᱩᱭᱮᱞᱤ ᱛᱮᱦᱮᱧ ᱯᱞᱟᱱᱤᱝ ᱞᱟᱜᱼᱟ ᱞᱮ ᱛᱟᱦᱮᱸ ᱫᱚ ᱟᱞᱮ ᱪᱟᱞᱟᱜ ᱞᱟᱹᱜᱤᱫ ᱰᱮᱨᱟᱥ ᱰᱮᱢ ᱛᱮ᱾ ᱟᱨ ᱰᱮᱨᱟᱥ ᱰᱮᱢ ᱢᱟ ᱵᱟᱞᱮ ᱪᱟᱞᱟᱣ ᱫᱟᱲᱮᱭᱟᱫᱟ, ᱪᱮᱫᱟᱜ ᱥᱮ ᱯᱩᱨᱟᱹ ᱫᱟᱜᱮᱜᱼᱟᱭ ᱱᱚᱛᱮ ᱟᱞᱮ ᱵᱷᱩᱵᱽᱱᱮᱥᱚᱨ ᱥᱮᱫ ᱨᱮ᱾ ᱟᱨ ᱯᱩᱨᱟᱹ ᱡᱟᱹᱯᱩᱫ ᱛᱮᱦᱮᱧ ᱟᱨ ᱜᱟᱯᱟ ᱱᱟᱦᱟᱜ ᱢᱮᱱᱟᱜᱼᱟ᱾ ᱟᱨ ᱵᱟᱞᱮ ᱪᱟᱞᱟᱣ ᱫᱟᱲᱮᱭᱟᱫᱟ ᱰᱮᱨᱟᱥ ᱫᱚ᱾ ᱥᱳ ᱛᱮᱦᱮᱧ ᱫᱚ ᱰᱤᱥᱟᱭᱤᱰ ᱠᱮᱜᱼᱟ ᱞᱮ ᱱᱚᱣᱟ ᱟᱞᱮ ᱵᱷᱩᱵᱽᱱᱮᱥᱚᱨ ᱡᱟᱨᱯᱟ ᱡᱟᱦᱮᱨ ᱡᱟᱦᱟᱸ ᱢᱮᱱᱟᱜᱼᱟ, ᱚᱸᱰᱮ ᱜᱮ ᱱᱟᱦᱟᱜ ᱯᱤᱠᱱᱤᱠ ᱫᱚ ᱛᱮᱦᱮᱧ ᱫᱚᱞᱮ ᱢᱟᱱᱟᱣᱮᱜᱼᱟ᱾ ᱟᱨ ᱨᱩᱥᱟᱹᱭ ᱵᱟᱥᱟᱹᱭ ᱠᱚᱫᱚ ᱱᱟᱦᱟᱜ ᱱᱚᱰᱮ ᱜᱮ ᱦᱩᱭᱩᱜ ᱠᱟᱱᱟ᱾ ᱟᱨ ᱨᱩᱥᱟᱹᱭ ᱵᱟᱥᱟᱹᱭ ᱠᱚ ᱱᱤᱛᱚᱜ ᱫᱚ ᱥᱱᱮᱠ ᱠᱚ ᱱᱟᱦᱟᱜ ᱡᱚᱢ ᱦᱩᱭ ᱟᱠᱟᱜᱼᱟ ᱱᱟᱦᱟᱜ ᱞᱮ, ᱞᱮᱴᱚ ᱞᱮ ᱵᱮᱱᱟᱣ ᱞᱟᱜᱼᱟ᱾ ᱟᱨ ᱪᱤᱠᱮᱱ ᱯᱚᱠᱚᱲᱟ, ᱯᱚᱱᱤᱨ ᱯᱚᱠᱚᱲᱟ, ᱵᱷᱮᱡᱽ ᱫᱚ ᱱᱟᱦᱟᱜ ᱚᱠᱚᱭ ᱠᱚ ᱵᱟᱠᱚ ᱡᱚᱢᱟ ᱱᱚᱱ ᱵᱷᱮᱡᱽ, ᱥᱳ ᱩᱱᱠᱩ ᱞᱟᱹᱜᱤᱫ ᱫᱚ ᱱᱟᱦᱟᱜ ᱞᱮ ᱠᱚᱨᱟᱣ ᱞᱟᱜᱼᱟ ᱯᱚᱱᱤᱨ ᱯᱚᱠᱚᱲᱟ᱾ ᱟᱨ ᱱᱚᱰᱮ ᱟᱹᱰᱤ ᱢᱚᱡᱽ ᱵᱩᱡᱷᱟᱹᱜ ᱠᱟᱱᱟ ᱦᱮᱞᱟᱵᱤ, ᱢᱟᱱᱮ ᱟᱨᱦᱚᱸ ᱡᱩᱫᱤ ᱦᱩᱱᱟᱹᱝ ᱵᱮᱥ ᱫᱟᱜ ᱠᱚ ᱦᱩᱱᱟᱹᱝ ᱵᱟᱭ ᱧᱩᱨᱟ, ᱮᱱᱠᱷᱟᱱ ᱫᱚ ᱛᱟᱹᱦᱩ ᱨᱟᱹᱥᱠᱟᱹ ᱵᱩᱡᱷᱟᱹᱣ ᱠᱚᱜᱼᱟ, ᱦᱩᱱᱟᱹᱝ ᱰᱮᱨᱟᱥ ᱰᱮᱢ ᱦᱩᱱᱟᱹᱝ ᱞᱮ ᱪᱟᱞᱟᱣ ᱠᱚᱜᱼᱟ ᱦᱩᱱᱟᱹᱝ᱾ ᱟᱨ ᱪᱮᱫ ᱤᱧ ᱞᱟᱹᱭᱟ, ᱟᱨ ᱨᱟᱹᱥᱠᱟᱹ ᱜᱮ ᱵᱩᱡᱷᱟᱹᱜ ᱠᱟᱱᱟ, ᱮᱱᱮᱡ ᱥᱮᱨᱮᱧᱮᱜᱼᱟ ᱞᱮ᱾ ᱟᱨ ᱱᱤᱛᱚᱝ ᱱᱚᱛᱮ ᱞᱮ ᱦᱮᱡ ᱟᱠᱟᱱᱟ ᱟᱨ ᱱᱚᱰᱮᱱᱟᱜ ᱡᱟᱦᱮᱨᱤᱧ ᱫᱮᱠᱷᱟᱣ ᱧᱚᱜ ᱟᱯᱮᱭᱟ᱾ ᱟᱨ ᱱᱚᱛᱮ ᱨᱮ ᱥᱟᱱᱟᱢ ᱠᱚ ᱢᱮᱱᱟᱜ ᱠᱚᱣᱟ, ᱡᱚᱛᱚ ᱦᱚᱲ ᱥᱟᱞᱟᱜ ᱤᱧ ᱧᱟᱯᱟᱢ ᱦᱚᱪᱚ ᱯᱮᱭᱟ ᱱᱟᱦᱟᱜ ᱛᱟᱵᱚ᱾ ᱚᱠᱚᱭ ᱠᱚᱞᱮ ᱦᱮᱡ ᱥᱮᱴᱮᱨ ᱟᱠᱟᱱᱟ᱾ ଦିଅ, ଛତା ରଖ, ଛତା, ଛତା। କ'ଣ କରାହବ? ଆମେ ସାଇଡ୍‌ରେ ଗୋଟେ ନେବା ଫଟୋ ସୁଟ୍। ᱛᱚ, ᱤᱧᱟᱹᱜ ᱱᱚᱰᱮ ᱡᱚᱛᱚ ᱢᱮᱱᱟᱜ ᱠᱚᱣᱟ, ᱦᱟᱯᱮ ᱤᱧ ᱪᱟᱛᱚᱢᱤᱧ ᱫᱚᱦᱚ ᱞᱮᱜᱮ᱾ ଆରେ, କେମିତି ତ ଲୁଚି ଯିବା। ଲୁଚି ଯିବା ସମସ୍ତେ ସେଠି। ᱛᱚ, ᱟᱹᱵᱤᱱᱟᱜ ᱯᱟᱹᱨᱤᱥ ᱛᱟᱹᱵᱤᱱ ᱞᱟᱹᱭ ᱧᱚᱜ ᱵᱤᱱ᱾ ᱟᱹᱞᱤᱧ ᱫᱚ ᱥᱚᱵᱤᱛᱟ ᱥᱚᱨᱮᱱ᱾ ᱦᱳᱭ᱾ ᱟᱹᱰᱤ ᱢᱟᱱᱮ ᱯᱨᱳᱜᱨᱟᱢ ᱫᱚ ᱮᱴᱟᱜ ᱴᱷᱮᱱ ᱛᱟᱦᱮᱸ ᱞᱮᱱᱟ, ᱰᱮᱨᱟᱥ ᱨᱮ᱾ ᱦᱳᱭ᱾ ᱟᱫᱚ ᱫᱟᱜ ᱡᱟᱹᱯᱩᱫ ᱠᱷᱟᱹᱛᱤᱨ ᱱᱚᱰᱮ ᱦᱮᱡ ᱦᱩᱭ ᱟᱠᱟᱱᱟ᱾ ᱦᱳᱭ᱾ ᱮᱱᱛᱮ ᱨᱮᱦᱚᱸ ᱱᱚᱰᱮ ᱟᱹᱰᱤ ᱵᱮᱥ ᱵᱩᱡᱷᱟᱹᱜ ᱠᱟᱱᱟ, ᱨᱟᱹᱥᱠᱟᱹ ᱵᱩᱡᱷᱟᱹᱜ ᱠᱟᱱᱟ᱾ ᱮᱠᱪᱩᱭᱮᱞᱤ ᱱᱤᱛᱚᱜ ᱟᱨᱦᱚᱸ ᱯᱞᱟᱱᱤᱝ ᱠᱚ ᱦᱩᱭ ᱟᱠᱟᱱ ᱜᱮᱭᱟ ᱱᱟᱦᱟᱜ᱾ ᱱᱚᱰᱮ ᱱᱟᱦᱟᱜ ᱡᱚᱢ ᱠᱟᱛᱮ ᱱᱟᱦᱟᱜ ᱪᱟᱞᱟᱜ ᱟᱞᱮ ᱟᱨᱦᱚᱸ, ᱪᱮᱫ, ᱚᱠᱟ ᱫᱚ ᱢᱮᱛᱟᱜᱼᱟ? ᱱᱚᱱᱫᱚᱱ ᱠᱟᱱᱚᱱ᱾ ᱱᱚᱱᱫᱚᱱ ᱠᱟᱱᱚᱱ᱾ ᱥᱳ, ᱵᱟᱝᱠᱷᱟᱱ ᱡᱟᱦᱟᱸ ᱨᱮᱜᱮ᱾ ᱦᱚᱸ, ᱡᱟᱦᱟᱸ ᱨᱮᱜᱮ ᱱᱟᱦᱟᱜ ᱞᱮ ᱪᱟᱞᱟᱜ ᱜᱮᱭᱟ ᱱᱟᱦᱟᱜ ᱢᱤᱫᱴᱮᱱ ᱫᱟᱬᱟ ᱵᱟᱲᱟ᱾ ᱵᱚᱥ ᱞᱮ ᱨᱤᱡᱟᱨᱵᱷ ᱟᱠᱟᱫᱼᱟ, ᱥᱳ᱾ ᱟᱨ ᱱᱚᱛᱮ ᱨᱮᱦᱚᱸ ᱢᱮᱱᱟᱜ ᱠᱤᱱᱟ᱾ ᱟᱹᱵᱤᱱᱟᱜ ᱯᱟᱹᱨᱤᱥ ᱠᱚ ᱞᱟᱹᱭ ᱧᱚᱜ ᱵᱤᱱ᱾ ᱜᱳᱣᱨᱤ ᱴᱩᱰᱩ᱾ ᱟᱪᱪᱷᱟ, ᱴᱩᱰᱩ, ᱴᱩᱰᱩ, ᱤᱧ ᱦᱚᱸ ᱴᱩᱰᱩ ᱜᱮ᱾ ᱢᱟᱱᱮ ᱤᱧᱟᱹᱜ ᱫᱚ ᱡᱟᱱᱟᱢ ᱴᱩᱰᱩ ᱱᱟᱜ, ᱡᱟᱶᱟᱭ ᱫᱚ ᱢᱩᱨᱢᱩ᱾ ᱤᱧᱟᱹᱜ ᱦᱚᱸ ᱡᱟᱱᱟᱢ ᱴᱩᱰᱩ, ᱡᱟᱶᱟᱭ ᱦᱚᱸ ᱴᱩᱰᱩ᱾ ᱦᱚᱸ, ᱡᱟᱶᱟᱭ ᱦᱚᱸ ᱴᱩᱰᱩ ᱜᱮ᱾ ᱵᱮᱥ ᱜᱮ, ᱟᱹᱵᱤᱱ ᱫᱚ? ᱦᱟᱭ᱾ ᱞᱟᱹᱭ ᱧᱚᱜ ᱵᱤᱱ᱾ ᱟᱹᱞᱤᱧᱟᱜ ᱯᱟᱹᱨᱤᱥ ᱫᱚ, ᱟᱹᱞᱤᱧ ᱦᱚᱸ ᱴᱩᱰᱩ ᱜᱮ᱾ ᱟᱪᱪᱷᱟ, ᱟᱹᱰᱤ ᱥᱟᱸᱜᱮ ᱴᱩᱰᱩ ᱢᱮᱱᱟᱜ ᱠᱚᱣᱟ ᱛᱚᱵᱮ ᱫᱚ᱾ ᱥᱟᱸᱜᱮ ᱴᱩᱰᱩ ᱫᱚ᱾ ᱦᱮᱸ? ᱥᱟᱸᱜᱮ ᱴᱩᱰᱩ᱾ ᱦᱳᱭ, ᱥᱟᱸᱜᱮ ᱴᱩᱰᱩ, ᱦᱳᱭ᱾ ᱱᱚᱛᱮ ᱨᱮᱦᱚᱸ ᱢᱮᱱᱟᱜ ᱠᱤᱱᱟ, ᱟᱹᱵᱤᱱᱟᱜ ᱯᱟᱹᱨᱤᱥ? ᱟᱹᱞᱤᱧ ᱫᱚ ᱥᱚᱨᱮᱱ᱾ ᱟᱹᱵᱤᱱ ᱦᱚᱸ ᱥᱚᱨᱮᱱ ᱜᱮ? ᱦᱳᱭ᱾ ᱚ, ᱢᱩᱨᱢᱩ, ᱥᱚᱨᱮᱱ, ᱟᱨ ᱟᱹᱵᱤᱱ? ᱤᱧ ᱫᱚ ᱠᱤᱥᱠᱩ ᱥᱚᱨᱮᱱ᱾ ᱚ᱾ ᱟᱢ ᱞᱟᱹᱭ ᱢᱮ᱾ ᱥᱚᱨᱮᱱ ᱴᱩᱰᱩ᱾ ᱥᱚᱨᱮᱱ ᱴᱩᱰᱩ᱾ ᱛᱚᱵᱮ ᱴᱩᱰᱩ ᱫᱚ ᱢᱮᱥᱟ ᱜᱮᱭᱟ᱾ ᱤᱭᱟᱹ ᱨᱮ, ᱥᱤᱫᱷᱟ ᱯᱷᱳᱴᱳ᱾ ᱟᱹᱵᱤᱱᱟᱜ ᱯᱟᱹᱨᱤᱥ ᱞᱟᱹᱭ ᱧᱚᱜ ᱵᱤᱱ᱾ Photo, photo. ᱟᱹᱞᱤᱧ ᱦᱮᱢᱵᱨᱚᱢ᱾ ᱦᱮᱢᱵᱨᱚᱢ᱾ ᱟᱢ ᱦᱚᱸ? ᱥᱚᱨᱳᱡᱤᱱᱤ ᱢᱟᱞᱤ, ᱤᱭᱟᱹ᱾ ᱚ᱾ ᱟᱹᱵᱤᱱ ᱦᱚᱸ ᱢᱟ ᱱᱤᱛᱚᱜ ᱫᱚ᱾ ᱟᱹᱞᱤᱧ ᱫᱚ ᱥᱚᱨᱮᱱ ᱴᱩᱰᱩ᱾ ᱦᱮᱸ᱾ ᱮ, ᱥᱮ ᱩᱴᱷᱟᱹᱭ ᱥᱟᱞᱟᱜ ᱯᱷᱳᱴᱳ᱾ ᱮ, ᱦᱮ, ᱦᱟᱯᱮ᱾ ᱟᱹᱞᱤᱧ ᱫᱚ ᱦᱮᱢᱵᱨᱚᱢ᱾ ᱮ ᱵᱟᱵᱟ ᱨᱮ, ᱤᱧ ᱫᱚ ᱱᱟᱜ ᱤᱧ ᱪᱟᱯ ᱵᱟᱲᱟᱭᱮᱜᱼᱟ᱾ ᱮ, ᱢᱟᱱᱮ ᱵᱚᱥᱛᱤ ᱥᱟᱱᱛᱤ᱾ ᱠᱩᱲᱤ ᱠᱚ ᱛᱚ ᱱᱟ ᱠᱚ? ᱥᱨᱚᱫᱷᱟ᱾ ᱥᱨᱚᱫᱷᱟ᱾ ᱥᱣᱟᱛᱤ᱾ ᱥᱣᱟᱛᱤ᱾ ᱟᱨ ᱱᱚᱛᱮ ᱞᱟᱹᱭ ᱧᱚᱜ ᱵᱤᱱ᱾ ᱜᱳᱯᱟᱞ ᱥᱚᱨᱮᱱ᱾ ᱟᱨᱮ ᱵᱟᱵᱟ, ᱱᱟᱯᱟᱭ ᱥᱮ ᱤᱭᱟᱹ ᱪᱮᱫ ᱧᱩᱛᱩᱢ? ᱟᱹᱵᱤᱱ ᱫᱚ? ᱟᱹᱵᱤᱱᱟᱜ ᱯᱟᱹᱨᱤᱥ ᱞᱟᱹᱭ ᱧᱚᱜ ᱵᱤᱱ᱾ ᱠᱷᱟᱹᱞᱤ ᱯᱟᱹᱨᱤᱥ ᱜᱮ ᱥᱮ? ᱦᱳᱭ, ᱯᱟᱹᱨᱤᱥ ᱜᱮ᱾ ᱦᱚᱸ, ᱦᱮᱢᱵᱨᱚᱢ᱾ ᱟᱪᱪᱷᱟ, ᱱᱚᱛᱮ ᱨᱮ? ᱢᱩᱨᱢᱩ᱾ ᱟᱹᱞᱤᱧ ᱦᱚᱸ ᱦᱮᱢᱵᱨᱚᱢ᱾ ᱟᱪᱪᱷᱟ, ᱢᱩᱨᱢᱩ, ᱦᱳᱭ᱾ ᱟᱨ ᱱᱤᱛᱚᱜ ᱯᱷᱳᱴᱳ ᱥᱩᱴ ᱪᱟᱹᱞᱩᱜ ᱠᱟᱱᱟ, ᱯᱷᱳᱴᱳ ᱱᱟᱧ ᱫᱮᱠᱷᱟᱣ ᱟᱯᱮᱭᱟ ᱛᱟᱵᱚ᱾ ᱠᱟᱜᱼᱟ, ᱥᱮᱨᱮᱧ ᱠᱚ ᱪᱟᱹᱞᱩ ᱟᱠᱟᱫᱼᱟ, ᱱᱤᱛᱚᱜ ᱪᱟᱞᱟᱣ ᱞᱮᱱᱠᱷᱟᱱ ᱟᱨᱦᱚᱸ ᱰᱟᱱᱥ ᱟᱞᱮ, ᱮᱱᱮᱡ ᱟᱞᱮ᱾ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱨᱟᱹᱥᱠᱟᱹ᱾ ᱟᱨ ᱱᱚᱰᱮ ᱱᱟᱜ ᱡᱟᱦᱮᱨ ᱤᱧ ᱫᱮᱠᱷᱟᱣ ᱧᱚᱜ ᱟᱯᱮᱭᱟ᱾ ᱯᱷᱨᱤ ᱨᱮ ᱱᱤᱛᱚᱝ ᱫᱚ ᱚᱠᱚᱭ ᱵᱟᱹᱪᱩᱜ ᱠᱚᱣᱟ᱾ ᱟᱨ ᱡᱟᱦᱟᱸ ᱛᱤᱥ ᱚᱱᱟ ᱯᱨᱳᱜᱨᱟᱢ ᱠᱚ ᱦᱩᱭᱩᱜᱼᱟ, ᱵᱟᱦᱟ ᱫᱚᱥᱚᱱ, ᱢᱟᱱᱮ ᱵᱟᱦᱟ ᱱᱚᱰᱮ ᱡᱟᱦᱮᱨ ᱨᱮ, ᱛᱚ ᱩᱱ ᱡᱚᱠᱷᱚᱱ ᱢᱟ ᱟᱹᱰᱤ ᱵᱷᱤᱲ ᱛᱟᱦᱮᱸ ᱠᱚᱜᱼᱟ, ᱯᱩᱨᱟᱹ ᱯᱷᱩᱞ ᱵᱟᱭ ᱫᱮᱠᱷᱟᱣ ᱦᱩᱭᱩᱜᱼᱟ ᱛᱟᱦᱮᱸᱫ, ᱩᱱ ᱡᱚᱠᱷᱚᱱ ᱵᱟᱭ ᱜᱟᱱᱚᱜᱼᱟ ᱫᱮᱠᱷᱟᱣ᱾ ᱥᱳ ᱛᱮᱦᱮᱧ ᱤᱧ ᱫᱮᱠᱷᱟᱣ ᱟᱯᱮ ᱠᱟᱱᱟ ᱱᱚᱰᱮᱱᱟᱜ ᱡᱟᱦᱮᱨ ᱛᱟᱵᱚ ᱪᱮᱫ ᱞᱮᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱦᱟᱜ ᱜᱮᱴ ᱠᱟᱱᱟ ᱱᱟᱦᱟᱜ ᱡᱟᱦᱮᱨ ᱨᱮᱱᱟᱝ᱾ ᱟᱨ ᱱᱚᱰᱮ ᱱᱚᱝᱠᱟᱛᱮ ᱵᱚᱞᱚ ᱜᱟᱱᱚᱜᱼᱟ᱾ ᱟᱨ ᱚᱱᱟ ᱵᱷᱤᱛᱨᱤ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱢᱮᱱᱟᱜᱼᱟ ᱱᱚᱰᱮ ᱡᱟᱦᱮᱨ ᱨᱮ, ᱡᱟᱦᱮᱨ ᱵᱟᱵᱟ ᱛᱟᱠᱚ ᱢᱮᱱᱟᱜ ᱠᱚᱣᱟ ᱱᱚᱰᱮ ᱡᱚᱛᱚ᱾ ᱟᱨ ᱱᱚᱜᱼᱚᱭ ᱱᱚᱝᱠᱟ ᱢᱮᱱᱟᱜᱼᱟ ᱱᱚᱛᱮ, ᱱᱚᱜᱼᱚᱭ ᱱᱚᱝᱠᱟ᱾ ᱟᱨ ᱱᱤᱛᱚᱝ ᱪᱟᱞᱟᱜ ᱠᱟᱱᱟᱞᱮ, ᱟᱨ ᱦᱟᱸᱰᱮ ᱪᱮᱫ ᱞᱮᱠᱟ ᱞᱮ ᱴᱮᱱᱴ ᱟᱠᱟᱫ ᱤᱧ ᱫᱮᱠᱷᱟᱣ ᱧᱚᱜ ᱟᱯᱮᱭᱟ ᱛᱟᱵᱚ᱾ ᱛᱚ ᱱᱚᱰᱮ ᱴᱮᱱᱴ ᱦᱩᱭ ᱟᱠᱟᱱᱟ ᱟᱨ ᱫᱟᱜ ᱢᱤᱫᱴᱟᱝ ᱵᱟᱨᱭᱟ ᱧᱩᱨᱮᱫ ᱜᱮᱭᱟ᱾ ᱟᱨ ᱱᱤᱛᱚᱝ ᱫᱚ ᱪᱟᱞᱟᱣ ᱦᱩᱭᱩᱜ ᱠᱟᱱᱟ ᱱᱟᱦᱟᱜ ᱞᱮ᱾ ᱵᱮᱵᱤ, ᱚᱠᱟᱸᱰᱮ? ᱱᱤᱛᱚᱝ ᱪᱟᱞᱟᱜ ᱠᱟᱱᱟᱞᱮ᱾ ᱟᱯᱮ ᱚᱠᱟᱨᱮ ᱵᱟᱞᱮ ᱰᱤᱥᱟᱭᱤᱰ ᱫᱟᱲᱮᱭᱟᱜ ᱠᱟᱱᱟ ᱚᱠᱟ ᱨᱮᱞᱮ ᱪᱟᱞᱟᱜᱼᱟ ᱱᱟᱦᱟᱜ᱾ ᱪᱟᱞᱟᱣ ᱞᱮᱱᱠᱷᱟᱱ ᱤᱧ ᱞᱟᱹᱭ ᱟᱯᱮᱭᱟ ᱛᱟᱵᱚᱱ ᱚᱠᱟ ᱨᱮᱞᱮ ᱪᱟᱞᱟᱜ ᱠᱟᱱᱟ ᱦᱮᱞᱟ᱾ ᱱᱚᱰᱮ ᱛᱟᱞᱮ ᱵᱚᱥ ᱫᱚ ᱛᱤᱸᱜᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱱᱟᱣᱟ ᱠᱚ ᱵᱮᱱᱟᱣ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱢᱩᱨᱛᱤ ᱠᱚ ᱞᱟᱜᱟᱣ ᱟᱠᱟᱫᱼᱟ ᱱᱚᱰᱮ, ᱪᱟᱹᱵᱤ ᱟᱠᱟᱫᱼᱟ ᱠᱚ ᱱᱚᱰᱮ ᱫᱚ᱾ ᱛᱚ ᱦᱮᱞᱟ ᱵᱤᱱ ᱫᱮᱠᱷᱟᱣ ᱧᱚᱜ ᱟᱯᱮ ᱠᱟᱱᱟ ᱱᱚᱰᱮ᱾ ᱟᱨ ᱱᱚᱰᱮ ᱜᱮ ᱛᱟᱦᱮᱸ ᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ ᱛᱟᱦᱮᱸ, ᱱᱚᱰᱮ ᱜᱮᱠᱤᱱ ᱦᱮᱡ ᱞᱮᱱᱟ ᱛᱟᱦᱮᱸᱫ ᱟᱨ ᱩᱫᱽᱜᱷᱟᱴᱚᱱ ᱠᱟᱛᱮ ᱠᱤᱱ ᱪᱟᱞᱟᱣ ᱞᱮᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱜᱚᱜ ᱟᱠᱟᱫᱮᱭᱟᱭ ᱱᱩᱭ᱾ ᱢᱟ, ᱢᱟ, ᱥᱴᱟᱨᱴ ᱢᱟ, ᱥᱴᱟᱨᱴ ᱢᱟ᱾ ᱟᱹᱞᱤᱧ ᱞᱤᱧ ᱮᱦᱚᱵ ᱠᱮᱜᱼᱟ ᱢᱟᱥᱮ᱾ ᱟᱨᱚ ᱢᱩᱪᱟᱹᱫ ᱱᱟ, ᱟᱹᱵᱤᱱ ᱟᱨᱚ ᱢᱟ ᱛᱚᱵᱮ ᱵᱤᱱ᱾ ᱟᱨ ᱫᱚᱦᱲᱟ ᱵᱟᱞᱮ ᱟᱸᱡᱚᱢ ᱞᱮᱜᱼᱟ, ᱟᱨ ᱫᱚᱦᱲᱟ ᱢᱟ᱾ ᱟᱹᱵᱤᱱ ᱦᱚᱸ ᱫᱚ ᱚᱱᱠᱟ ᱡᱚᱜ ᱵᱤᱱ, ᱢᱟᱱᱮ ᱞᱟᱥᱴ ᱨᱮᱦᱚᱸ᱾ ᱦᱳᱭ᱾ ᱦᱳ ᱥᱟᱸᱜᱮ ᱜᱟᱹᱭᱮᱢ ᱜᱩᱯᱤᱭᱟ, ᱴᱟᱺᱰᱤ ᱥᱤᱠᱤᱭᱟᱹᱢ ᱵᱟᱦᱟ ᱟᱹᱜᱩ ᱛᱟᱨᱟᱭᱟ᱾ ᱵᱟᱹᱵᱩ ᱴᱟᱺᱰᱤ ᱥᱤᱠᱤᱭᱟᱹᱢ ᱵᱟᱦᱟ ᱟᱹᱜᱩ ᱛᱟᱨᱟᱭ ᱢᱮ᱾ ᱱᱤᱛᱚᱜ ᱵᱟᱹᱵᱩ ᱜᱚᱫ ᱠᱟᱛᱮ ᱜᱚᱪᱷᱟᱭ ᱢᱮ᱾ ᱜᱟᱛᱮ ᱞᱟᱹᱜᱤᱫ ᱫᱚ ᱵᱟᱹᱵᱩ ᱜᱟᱞᱟᱝ ᱛᱟᱨᱟᱭ ᱢᱮ᱾ ᱜᱟᱛᱮ ᱞᱟᱹᱜᱤᱫ ᱫᱚ ᱵᱟᱹᱵᱩ ᱜᱟᱞᱟᱝ ᱛᱟᱨᱟᱭ ᱢᱮ᱾ ᱤᱧ ᱥᱟᱞᱟᱜ ᱫᱚ ᱵᱟᱹᱵᱩ ᱨᱚᱲᱟᱛᱮ ᱞᱟᱸᱫᱟᱭ ᱢᱮ᱾ ᱜᱟᱛᱮ ᱥᱟᱞᱟᱜ ᱫᱚ ᱵᱟᱹᱵᱩ ᱠᱷᱤᱞᱰᱩ ᱮᱱᱮᱡ ᱢᱮ᱾ ᱜᱟᱛᱮ ᱥᱟᱞᱟᱜ ᱫᱚ ᱵᱟᱹᱵᱩ ᱠᱷᱤᱞᱰᱩ ᱮᱱᱮᱡ ᱢᱮ᱾ ᱜᱟᱱ ᱠᱮᱜᱼᱟ ᱵᱚ ᱪᱮᱞᱮ, ᱚᱱᱠᱟ, ᱚᱱᱠᱟ᱾ ᱦᱳᱭ, ᱚᱱᱠᱟ ᱜᱮ᱾ ᱛᱚ, ᱱᱩᱭ ᱥᱮᱨᱮᱧ ᱪᱚᱨ ᱠᱟᱱᱟ ᱠᱤᱱ, ᱱᱩᱠᱤᱱ ᱵᱟᱹᱠᱤᱱ ᱥᱮᱨᱮᱧᱮᱜᱼᱟ᱾ ᱥᱮᱨᱮᱧ ᱠᱮᱜᱼᱟ ᱞᱤᱧ, ᱵᱟᱯᱮ ᱟᱸᱡᱚᱢ ᱠᱷᱟᱱ ᱪᱮᱫ ᱞᱮ ᱪᱤᱠᱟᱹᱭᱟ? ᱦᱚᱸ᱾ ᱟᱹᱵᱤᱱᱟᱜ ᱨᱟᱦᱟ ᱞᱮ ᱟᱸᱡᱚᱢ ᱴᱷᱤᱠ ᱟᱠᱟᱫᱼᱟ, ᱟᱹᱵᱤᱱ ᱵᱟᱹᱵᱤᱱ ᱥᱮᱨᱮᱧ ᱟᱠᱟᱫᱼᱟ᱾ ᱩᱞ ᱟᱢᱲᱟ ᱯᱩᱴ ᱵᱟᱦᱟ ᱢᱟᱹᱦᱤᱱᱟ ᱞᱟᱛᱟᱨ ᱴᱚᱞᱟ ᱡᱚᱡᱚ ᱵᱩᱴᱟᱹ᱾ ᱵᱟᱦᱟ ᱢᱟᱹᱦᱤᱱᱟ ᱞᱟᱛᱟᱨ ᱴᱚᱞᱟ ᱡᱚᱡᱚ ᱵᱩᱴᱟᱹ᱾ ᱪᱮᱛᱟᱱ ᱴᱚᱞᱟ ᱩᱞ ᱟᱢᱲᱟ ᱵᱩᱴᱟᱹ ᱵᱟᱦᱟ ᱢᱟᱹᱦᱤᱱᱟ ᱞᱟᱛᱟᱨ ᱴᱚᱞᱟ ᱡᱚᱡᱚ ᱵᱩᱴᱟᱹ᱾ ᱵᱟᱦᱟ ᱢᱟᱹᱦᱤᱱᱟ ᱞᱟᱛᱟᱨ ᱴᱚᱞᱟ ᱡᱚᱡᱚ ᱵᱩᱴᱟᱹ᱾ ᱛᱮᱜᱮ ᱵᱟᱦᱟ ᱢᱟᱹᱭ ᱵᱟᱦᱟ ᱫᱟᱨᱮ ᱛᱮᱜᱮ ᱫᱟᱱᱟᱝ᱾ ᱵᱟᱦᱟ ᱢᱟᱹᱭ ᱵᱟᱦᱟ ᱫᱟᱨᱮ ᱛᱮᱜᱮᱢ ᱫᱟᱱᱟᱝ ᱮᱱᱟ᱾ ᱵᱟᱲᱟ ᱠᱟᱛᱮ ᱪᱟᱞᱟᱜ ᱠᱟᱱᱟ ᱦᱟᱸᱜ ᱟᱞᱮ ᱰᱮᱨᱟᱥ ᱛᱮ᱾ ᱯᱷᱟᱭᱱᱟᱞᱤ ᱰᱤᱥᱟᱭᱤᱰ ᱠᱮᱜᱼᱟ ᱞᱮ ᱰᱮᱨᱟᱥ ᱞᱮ ᱪᱟᱞᱟᱜᱼᱟ᱾ ᱥᱮᱨᱮᱧ ᱠᱚᱢᱯᱤᱴᱤᱥᱚᱱ ᱪᱟᱹᱞᱩ ᱟᱠᱟᱱᱟ᱾ ᱢᱮᱨᱚᱢ ᱧᱮᱞᱛᱮ ᱫᱟᱜ ᱫᱚᱧ ᱵᱚᱛᱚᱨᱚᱜ ᱠᱟᱱ᱾ ᱢᱮᱨᱚᱢ ᱧᱮᱞᱛᱮ ᱫᱟᱜ ᱫᱚᱧ ᱵᱚᱛᱚᱨᱚᱜ ᱠᱟᱱ᱾ ᱨᱟᱱᱟ ᱫᱟᱫᱟ ᱰᱮᱢ ᱰᱩᱢᱨᱟᱹ ᱫᱟᱫᱟ ᱛᱚᱞᱚᱢ ᱢᱮ, ᱛᱚᱵᱮ ᱨᱮᱦᱚᱸ ᱪᱮ ᱫᱟᱜ ᱫᱚᱧ ᱵᱚᱛᱚᱨᱚᱜ ᱜᱮ᱾ ᱛᱚᱵᱮ ᱨᱮᱦᱚᱸ ᱪᱮ ᱫᱟᱜ ᱫᱚᱧ ᱵᱚᱛᱚᱨᱚᱜ ᱜᱮ᱾ ᱫᱩᱨᱜᱟ ᱫᱟ, ᱦᱤᱡᱩᱜ ᱢᱮᱥᱮ᱾ ᱨᱟᱱᱟ ᱫᱟᱫᱟ ᱴᱟᱰᱮ ᱢᱮ, ᱰᱩᱢᱨᱟᱹ ᱫᱟᱫᱟ ᱛᱚᱞᱟᱹᱧ ᱢᱮ, ᱛᱚᱵᱮ ᱨᱮᱦᱚᱸ ᱪᱮ ᱫᱟᱜ ᱫᱚᱧ ᱵᱚᱛᱚᱨᱚᱜ ᱜᱮ᱾ ᱵᱟᱭ ᱪᱟᱞᱟᱜ᱾ ᱟᱞᱮ ᱫᱟᱫᱟ ᱢᱟ ᱤᱫᱤ ᱞᱤᱫᱤᱧ ᱨᱟᱭᱨᱚᱝᱯᱩᱨ ᱥᱟᱨᱠᱮᱥ ᱧᱤᱫᱟᱹ ᱡᱟᱹᱯᱤᱫ ᱠᱩᱠᱢᱩ ᱛᱤᱧ ᱵᱚᱛᱚᱨᱚᱜ ᱠᱟᱱ᱾ ᱧᱤᱫᱟᱹ ᱡᱟᱹᱯᱤᱫ ᱠᱩᱠᱢᱩ ᱛᱤᱧ ᱵᱚᱛᱚᱨᱚᱜ ᱠᱟᱱ᱾ ᱱᱤᱛᱚᱜ ᱫᱚ ᱵᱚᱥ ᱠᱷᱚᱱᱟᱜ ᱟᱬᱜᱚ ᱦᱩᱭᱱᱟ ᱱᱟᱦᱟᱜ, ᱟᱨ ᱦᱟᱱᱛᱮ ᱨᱮ ᱧᱮᱞ ᱫᱟᱲᱮᱭᱟᱜ ᱠᱟᱱᱟ ᱯᱮ, ᱵᱚᱥ ᱞᱮ ᱛᱤᱸᱜᱩ ᱦᱚᱴᱚ ᱠᱟᱜᱼᱟ᱾ ᱟᱨ ᱱᱤᱛᱚᱜ ᱱᱟᱦᱟᱜ ᱪᱟᱞᱟᱜ ᱠᱟᱱᱟᱞᱮ, ᱟᱨ ᱟᱹᱞᱤᱧ ᱦᱚᱯᱚᱱ ᱵᱤᱴᱤ ᱥᱟᱶ ᱪᱟᱞᱟᱜ ᱠᱟᱱᱟ ᱱᱟᱦᱟᱜ ᱞᱤᱧ, ᱟᱨ ᱦᱟᱱᱛᱮ ᱠᱷᱚᱱᱟᱜ ᱠᱚ ᱦᱤᱡᱩᱜ ᱠᱟᱱᱟ ᱱᱟᱦᱟᱜ ᱵᱤᱴᱤ ᱛᱟᱠᱚ ᱠᱚ ᱡᱚᱛᱚ᱾ ᱢᱟᱲᱟᱝ ᱟᱠᱟᱱᱟᱞᱤᱧ᱾ ᱜᱟᱹᱰᱤ ᱠᱚ ᱯᱩᱨᱟᱹ ᱠᱚ ᱯᱮᱨᱮᱡ ᱟᱠᱟᱜᱼᱟ, ᱦᱮᱡ ᱯᱮᱨᱮᱡ ᱟᱠᱟᱱᱟ ᱠᱚ ᱦᱚᱲ ᱠᱚ ᱵᱟᱥ ᱠᱚᱛᱮ᱾ ᱱᱤᱛᱚᱜ ᱱᱚᱰᱮ ᱜᱮᱴ ᱥᱩᱨ ᱨᱮ ᱡᱚᱛᱚ ᱦᱚᱲ ᱞᱮ ᱛᱤᱸᱜᱩ ᱟᱠᱟᱱᱟ, ᱴᱤᱠᱤᱴ ᱠᱚᱨᱟᱣ ᱦᱩᱭᱩᱜ ᱠᱟᱱᱟ ᱱᱟᱦᱟᱜ᱾ ᱚᱸᱰᱮ ᱴᱤᱠᱤᱴ ᱠᱟᱣᱩᱱᱴᱟᱨ ᱫᱚ ᱦᱟᱱᱮ ᱦᱟᱱᱛᱮ ᱨᱮᱯᱮ ᱧᱮᱞ ᱫᱟᱲᱮᱭᱟᱜ ᱠᱟᱱᱟ ᱱᱟᱦᱟᱜ, ᱡᱚᱛᱚ ᱵᱟᱠᱚ ᱦᱮᱡ ᱪᱟᱵᱟ ᱟᱠᱟᱱᱟ, ᱟᱨᱦᱚᱸ ᱱᱚᱛᱮ ᱨᱮ ᱵᱟᱦᱨᱮ ᱥᱮᱫ ᱨᱮ ᱢᱮᱱᱟᱜ ᱠᱚᱣᱟ᱾ ᱵᱮᱵᱤ ᱛᱟᱞᱮ ᱯᱮ ᱧᱮᱞ ᱫᱟᱲᱮᱭᱟᱭ ᱠᱟᱱᱟ, ᱱᱚᱰᱮ ᱦᱮᱱᱟᱭᱟ᱾ ᱪᱟᱛᱚᱢ ᱥᱟᱵ ᱠᱟᱛᱮ ᱛᱤᱸᱜᱩ ᱟᱠᱟᱱᱟᱭ ᱟᱡ ᱯᱟᱯᱟ ᱥᱟᱞᱟᱜ᱾ କ'ଣ ଖାଉଛୁ? ଚକୋଲେଟ୍। ᱟᱨ ᱚᱸᱰᱮ ᱢᱮᱱᱟᱜᱼᱟ ᱢᱤᱫᱴᱟᱝ, ᱚᱱᱛᱮ ᱥᱮᱱᱚᱜ ᱞᱟᱹᱜᱤᱫ ᱛᱮ᱾ ᱱᱚᱛᱮ ᱮᱴᱟᱜ ᱠᱚ, ᱟᱞᱮ ᱯᱟᱨᱴᱤ ᱫᱚ ᱱᱚᱛᱮ ᱨᱮ ᱢᱮᱱᱟᱜ ᱠᱚᱣᱟ ᱛᱟᱞᱮ᱾ ᱱᱚᱛᱮ ᱫᱚ ᱯᱩᱨᱟᱹ ᱵᱩᱨᱩ ᱧᱮᱞ ᱫᱟᱲᱮᱭᱟᱜ ᱠᱟᱱᱟ ᱯᱮ, ᱵᱩᱨᱩ ᱞᱟᱛᱟᱨ ᱨᱮ ᱰᱮᱢ, ᱵᱳᱴᱤᱝ ᱥᱤᱥᱴᱮᱢ ᱦᱚᱸ ᱢᱮᱱᱟᱜ ᱜᱮᱭᱟ ᱱᱟᱦᱟᱜ᱾ ᱚᱸᱰᱮ ᱪᱟᱞᱟᱣ ᱠᱟᱛᱮᱧ ᱫᱮᱠᱷᱟᱣ ᱟᱯᱮᱭᱟ ᱛᱟᱵᱚᱱ ᱱᱟᱦᱟᱜ᱾ ᱛᱚ ᱱᱚᱰᱮ ᱢᱟᱲᱟᱝ ᱤᱧ ᱫᱮᱠᱷᱟᱣ ᱟᱯᱮᱭᱟ, ᱪᱚᱞᱚ ᱚᱠᱚᱭ ᱠᱚ ᱢᱮᱱᱟᱜ ᱠᱚᱣᱟ ᱱᱟᱦᱟᱜ ᱱᱚᱰᱮ᱾ ᱱᱚᱜᱼᱚᱭ ᱱᱚᱝᱠᱟ ᱥᱤᱲᱤ ᱟᱬᱜᱚ ᱯᱟᱲᱟᱜᱼᱟ ᱟᱨ ᱫᱟᱜ ᱠᱚ, ᱱᱤᱛᱚᱜ ᱢᱟ ᱫᱟᱜ ᱡᱟᱹᱯᱩᱫᱮᱜᱼᱟᱭ᱾ ᱡᱩᱫᱤ ᱦᱩᱱᱟᱹᱝ ᱫᱟᱜ ᱵᱟᱭ ᱡᱟᱹᱯᱩᱫ ᱞᱮᱠᱷᱟᱱ ᱟᱨᱦᱚᱸ ᱵᱮᱥ ᱵᱩᱡᱷᱟᱹᱣ ᱠᱚᱜᱼᱟ ᱦᱩᱱᱟᱹᱝ᱾ ᱡᱚᱛᱚ ᱱᱚᱰᱮ᱾ ᱯᱷᱳᱴᱳ ᱠᱚ ᱨᱟᱠᱟᱵ ᱠᱟᱱᱟ᱾ ଏ ବାବା ରେ, ଏଠି ଗାତ ଅଛି, ଏଠି ଗାତ। ଓ, ଏଠି ମାଡ଼ିବୁନି। ଏଇ, ସେଠି ମାଡ଼ିବୁନି ଶ୍ରଦ୍ଧା। କାଳେ ଭାଙ୍ଗି ଭୁଙ୍ଗା ଯିବ। ଆଉ ହଁ, ହଁ, ସେଠି ଯିବାର ନାହିଁ। ପୁରା ବ୍ୟୁଟିଫୁଲ। ଆମେ କୁଆଡ଼େ ଯିବୁ ସିଧା? ଭଲ ଦେଖାଯାଉଛି। ᱥᱟᱱᱩ, ᱟᱨ ᱡᱚᱛᱚ ᱦᱚᱲ ᱱᱚᱰᱮ ᱦᱮᱡ ᱥᱮᱴᱮᱨ ᱟᱠᱟᱱᱟ ᱱᱟᱦᱟᱜ ᱞᱮ᱾ ᱟᱨ ᱪᱮᱫ ᱞᱮᱠᱟ ᱯᱮ ᱵᱩᱡᱷᱟᱹᱣᱮᱫᱼᱟ ᱱᱚᱰᱮ ᱦᱮᱡ ᱠᱟᱛᱮ? ᱞᱟᱹᱭ ᱡᱚᱜ ᱯᱮ᱾ ᱵᱮᱥ ᱜᱮ᱾ ᱵᱮᱥ ᱞᱮ ᱵᱩᱡᱷᱟᱹᱣᱮᱫᱼᱟ᱾ ᱪᱮᱦᱨᱟ ᱡᱟᱭᱜᱟ ᱠᱟᱱᱟ᱾ ᱡᱟᱭᱜᱟ ᱠᱟᱱᱟ ᱦᱮᱸ ᱪᱮ? ᱟᱫᱚ ᱠᱟᱹᱴᱤᱡ ᱫᱟᱜ ᱜᱮ ᱯᱨᱚᱵᱞᱮᱢ ᱡᱚᱜ ᱠᱮᱫ ᱵᱚᱱᱟᱭ᱾ ᱟᱨ ᱠᱟᱹᱴᱤᱡ ᱦᱩᱱᱟᱹᱝ ᱡᱩᱫᱤ ᱫᱟᱜ ᱠᱚᱭ ᱛᱷᱤᱨ ᱡᱚᱜ ᱠᱷᱟᱱ ᱟᱨᱦᱚᱸ ᱱᱟᱯᱟᱭ ᱠᱚᱜᱼᱟ ᱦᱩᱱᱟᱹᱝ ᱦᱮᱸ ᱪᱮ? ᱟᱨ ᱚᱸᱰᱮ ᱵᱳᱴᱤᱝ ᱟᱵᱚᱱ ᱪᱮ ᱵᱟᱝ? ᱵᱳᱴᱤᱝ ᱦᱚᱸ ᱢᱮᱱᱟᱜ ᱜᱮᱭᱟ᱾ ᱵᱳᱴᱤᱝ᱾ ᱢᱟᱲᱟᱝ ᱟᱞᱮ ᱞᱮ ᱦᱮᱡ ᱞᱮᱱᱟ ᱛᱟᱦᱮᱸᱫ ᱱᱚᱰᱮ, ᱟᱨ ᱱᱚᱣᱟ ᱵᱷᱤᱛᱨᱤ ᱨᱮ ᱛᱟᱦᱮᱸᱫ ᱰᱟᱹᱝᱨᱤ ᱠᱚ ᱜᱩᱯᱤᱭᱮᱫ ᱠᱚᱣᱟ ᱛᱟᱦᱮᱸᱫ᱾ ᱵᱤᱞᱤ ᱵᱟᱵᱩ ᱪᱮ ᱵᱟᱝᱟ? ᱰᱟᱹᱝᱨᱤ ᱠᱚ ᱜᱩᱯᱤᱭᱮᱫ, ᱠᱟᱰᱟ, ᱠᱟᱰᱟ᱾ ᱦᱮᱸᱫᱮ ᱦᱮᱸᱫᱮ ᱠᱟᱰᱟ ᱠᱚ ᱜᱩᱯᱤᱭᱮᱫ ᱠᱚᱣᱟ ᱛᱟᱦᱮᱸᱫ᱾ ᱟᱞᱮ ᱢᱤᱫ ᱫᱤᱱ ᱞᱮ ᱞᱮᱱᱟ, ᱯᱩᱨᱟᱹ ᱫᱟᱜ ᱫᱚ ᱵᱟᱭ ᱛᱟᱦᱮᱸ ᱠᱟᱱᱟ ᱢᱤᱫᱴᱟᱝ ᱦᱚᱸ᱾ ᱦᱳᱭ, ᱦᱳᱭ, ᱦᱳᱭ᱾ ᱦᱳᱭ, ᱱᱚᱰᱮ ᱦᱚᱸ ᱯᱷᱳᱴᱳ ᱥᱩᱴ ᱪᱟᱹᱞᱩ ᱟᱠᱟᱱᱟ᱾ ᱱᱚᱰᱮ ᱵᱤᱴᱤ ᱛᱟᱠᱚ ᱠᱚ ᱨᱟᱠᱟᱵᱮᱜᱼᱟ, ᱟᱭᱳ ᱛᱟᱠᱚ ᱠᱚ ᱨᱟᱠᱟᱵ ᱠᱟᱱᱟ ᱡᱚᱛᱚ᱾ ᱟᱨ ᱱᱚᱛᱮᱱᱟᱜ ᱥᱤᱱ ᱧᱮᱞ ᱯᱮ᱾ ଚକୋଲେଟ୍ ଖାଉଛି ଇଏ, ଚକୋଲେଟ୍। ସବୁବେଳେ ଚକୋଲେଟ୍, ଚକୋଲେଟ୍ ହଉଛି। ᱟᱨ ᱪᱮᱫ ᱞᱮᱠᱟ ᱵᱤᱱ ᱵᱩᱡᱷᱟᱹᱣᱮᱫᱼᱟ ᱱᱚᱰᱮ? ᱟᱹᱰᱤ ᱵᱮᱥ, ᱟᱹᱰᱤ ᱵᱮᱥ ᱵᱩᱡᱷᱟᱹᱜ ᱠᱟᱱᱟ ᱯᱩᱨᱟᱹ, ᱢᱟᱱᱮ ᱱᱚᱣᱟ ᱨᱮᱭᱟᱲ ᱜᱮ᱾ ᱨᱮᱭᱟᱲ ᱟᱨ ᱱᱚᱣᱟ ᱢᱟᱱᱮ ᱱᱮᱪᱟᱨᱟᱞ ᱵᱤᱭᱩᱴᱤ᱾ ᱵᱤᱭᱩᱴᱤ, ᱦᱚᱸ, ᱦᱚᱸ, ᱦᱚᱸ᱾ ᱦᱳᱭ, ᱦᱳᱭ᱾ ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱱᱚᱰᱮ ᱟᱹᱞᱤᱧ ᱦᱚᱸ ᱵᱮᱥ᱾ ᱡᱮᱛᱮ ᱵᱟᱲᱮ ᱤᱧᱤᱧ ᱦᱮᱡ ᱞᱮᱱᱟ ᱛᱟᱦᱮᱸ ᱫᱚ, ᱩᱱ ᱡᱚᱠᱷᱚᱱ ᱫᱚ ᱱᱚᱣᱟ ᱫᱚ ᱪᱮᱫ ᱫᱟᱜ ᱦᱚᱸ ᱵᱟᱭ ᱛᱟᱦᱮᱸ ᱠᱟᱱᱟ, ᱚᱱᱟ ᱵᱷᱤᱛᱨᱤ ᱨᱮ ᱠᱟᱰᱟ ᱠᱚ ᱜᱩᱯᱤ ᱠᱟᱱᱟ ᱛᱟᱦᱮᱸᱫ, ᱠᱟᱰᱟ᱾ ᱚᱱᱟ ᱫᱚ ᱡᱟᱹᱥᱛᱤ ᱫᱚ ᱵᱟᱭ ᱤᱭᱟᱹᱦᱟ, ᱢᱟᱱᱮ ᱜᱟᱹᱦᱤᱨᱟ, ᱴᱮᱢᱮᱡ ᱫᱷᱟᱨᱟ ᱜᱮᱭᱟ᱾ ᱱᱚᱣᱟ ᱫᱚ ᱥᱴᱳᱨᱮᱡᱽ ᱫᱟᱜ ᱠᱟᱱᱟ ᱥᱮ? ᱦᱳᱭ, ᱦᱳᱭ, ᱦᱳᱭ᱾ ᱟᱞᱮ ᱦᱮᱡ ᱞᱮᱱ ᱡᱚᱠᱷᱚᱱ ᱫᱚ ᱯᱩᱨᱟᱹ ᱱᱚᱣᱟ ᱵᱷᱤᱛᱨᱤ ᱫᱷᱟᱹᱵᱤᱡ ᱠᱟᱰᱟ ᱠᱚ ᱜᱩᱯᱤ ᱠᱟᱱᱟ ᱦᱚᱲ, ᱩᱱᱟᱹᱜ ᱥᱟᱸᱜᱮ᱾ ᱟᱞᱮ ᱞᱮ ᱢᱮᱱᱟ ᱪᱮᱫ? ᱞᱚᱞᱚ ᱫᱤᱱ ᱯᱮ ᱦᱮᱡ ᱞᱮᱱᱟ ᱪᱮ? ᱦᱳᱭ, ᱦᱳᱭ, ᱥᱤᱛᱩᱝ ᱫᱤᱱ ᱛᱟᱦᱮᱸ ᱫᱚ᱾ ᱟᱨ ᱱᱚᱝᱠᱟ ᱤᱭᱟᱹ ᱡᱚᱠᱷᱚᱱ ᱫᱚ ᱵᱟᱞᱮ ᱦᱮᱡ ᱟᱠᱟᱱᱟ, ᱨᱟᱵᱟᱝ ᱫᱤᱱ ᱠᱚᱫᱚ᱾ ᱟᱨ ᱱᱤᱛᱚᱜ ᱱᱚᱣᱟ ᱵᱩᱨᱩ ᱠᱷᱚᱱᱟᱜ ᱛᱤᱱᱟᱹᱜ ᱱᱟᱯᱟᱭ ᱫᱷᱩᱣᱟᱹ ᱨᱟᱠᱟᱵ ᱠᱟᱱᱟ, ᱧᱮᱞ ᱢᱮ᱾ ᱟᱪᱪᱷᱟ᱾ ᱨᱮᱭᱟᱲ ᱨᱮᱭᱟᱲ ᱵᱩᱡᱷᱟᱹᱜ ᱠᱟᱱᱟ᱾ ᱢᱳᱥᱚᱢ ᱟᱹᱰᱤ ᱴᱷᱟᱱᱰᱟ ᱴᱷᱟᱱᱰᱟ ᱟᱠᱟᱫᱼᱟᱭ, ᱮᱱᱠᱷᱟᱱ ᱟᱹᱰᱤ ᱱᱟᱯᱟᱭ ᱦᱚᱸ ᱵᱩᱡᱷᱟᱹᱜ ᱠᱟᱱᱟ᱾ ᱦᱚᱸ᱾ ᱟᱨ ᱠᱟᱹᱴᱤᱡ ᱡᱩᱫᱤ ᱢᱟᱱᱮ ᱱᱚᱣᱟ ᱢᱳᱥᱚᱢ ᱠᱟᱹᱡ ᱦᱩᱱᱟᱹᱝ ᱠᱚᱢ ᱧᱚᱜ ᱠᱮ ᱠᱷᱟᱱᱮ, ᱢᱟᱱᱮ, ᱦᱳᱭ᱾ ᱦᱳᱭ, ᱮᱱᱠᱷᱟᱱ ᱫᱚ ᱟᱨᱦᱚᱸ ᱛᱟᱹᱦᱩ᱾ ᱦᱮᱸ, ᱦᱮᱸ᱾ ᱵᱟᱴ ᱮᱱ ᱨᱮᱦᱚᱸ᱾ ᱵᱳᱴᱤᱝ ᱵᱟᱞᱮ ᱫᱟᱲᱮᱭᱟᱜ ᱠᱟᱱᱟ, ᱚᱱᱟ ᱜᱮ᱾ ᱦᱳᱭ, ᱦᱳᱭ᱾ ᱵᱳᱴᱤᱝ ᱥᱤᱥᱴᱮᱢ ᱦᱚᱸ ᱢᱮᱱᱟᱜ ᱜᱮᱭᱟ, ᱦᱟᱱᱮ ᱦᱟᱱᱛᱮ ᱨᱮ ᱛᱤᱸᱜᱩ ᱟᱠᱟᱱᱟ᱾ ᱦᱟᱱᱮ ᱦᱟᱸᱰᱮ᱾ ᱟᱨ ᱵᱷᱤᱭᱩ ᱫᱚ ᱟᱹᱰᱤ ᱠᱚᱲᱟ ᱜᱮ ᱵᱩᱡᱷᱟᱹᱜ ᱠᱟᱱᱟ, ᱢᱟᱱᱮ ᱱᱚᱰᱮ ᱠᱷᱚᱱᱟᱜ ᱧᱮᱞ ᱡᱚᱝ ᱛᱤᱱᱟᱹᱜ ᱱᱟᱯᱟᱭ ᱧᱮᱞᱚᱜ ᱠᱟᱱᱟ᱾ ᱟᱹᱰᱤ ᱱᱟᱯᱟᱭ, ᱵᱩᱨᱩ ᱥᱮᱫ ᱠᱷᱚᱱᱟᱜ ᱚᱱᱟ ᱫᱷᱩᱣᱟᱹ ᱫᱷᱩᱣᱟᱹ ᱚᱰᱚᱠᱚᱜ ᱠᱟᱱᱟ, ᱧᱮᱞ ᱫᱟᱲᱮᱭᱟᱜ ᱠᱟᱱᱟ ᱯᱮ, ᱵᱟᱥᱯᱚ᱾ ᱛᱤᱱᱟᱹᱜ ᱱᱟᱯᱟᱭ᱾ ᱱᱚᱰᱮ ᱫᱟᱠᱟ ᱡᱚᱢ ᱦᱩᱭᱩᱜ ᱠᱟᱱᱟ ᱱᱤᱛᱚᱜ ᱫᱚ ᱱᱟᱦᱟᱜ᱾ ᱤᱭᱟᱹ, ᱢᱟᱡᱟᱱ ᱫᱟᱠᱟ ᱠᱚ ᱟᱨ ᱪᱮᱫ ᱠᱚ ᱢᱮᱱᱟ? ᱢᱟᱡᱟᱱ ᱫᱚ ᱪᱮᱫ? ᱢᱟᱡᱟᱱ ᱫᱟᱠᱟ ᱠᱚ, ᱟᱹᱭᱩᱵ ᱫᱟᱠᱟ ᱠᱚ᱾ ᱵᱟᱹᱥᱭᱟᱹᱢ ᱫᱟᱠᱟ ᱠᱚ᱾ ᱵᱟᱹᱥᱭᱟᱹᱢ ᱫᱟᱠᱟ, ᱢᱟᱡᱟᱱ ᱫᱟᱠᱟ, ᱟᱹᱭᱩᱵ ᱫᱟᱠᱟ᱾ ᱯᱩᱨᱟᱹ ᱮᱱᱡᱚᱭ ᱦᱩᱭᱩᱜ ᱠᱟᱱᱟ ᱱᱚᱰᱮ᱾ ᱫᱟᱜ ᱨᱮᱦᱚᱸ ᱞᱮ ᱮᱱᱮᱡ ᱠᱟᱱ ᱜᱮᱭᱟ᱾ ᱱᱤᱛᱚᱜ ᱱᱟᱦᱟᱜ ᱱᱚᱰᱮ ᱮᱱᱮᱡ ᱪᱟᱹᱞᱩ ᱟᱠᱟᱱᱟ, ᱡᱚᱢ ᱵᱟᱲᱟ ᱦᱩᱭ ᱠᱮᱜᱼᱟ ᱞᱮ ᱟᱨ ᱱᱤᱛᱚᱝ 7ᱴᱟ, 7:30ᱴᱟ ᱜᱟᱱ ᱵᱟᱡᱟᱜ ᱠᱟᱱᱟ ᱱᱟᱦᱟᱜ, ᱮᱱ ᱨᱮᱦᱚᱸ ᱚᱲᱟᱜ ᱟᱹᱣᱨᱤ ᱞᱮ ᱪᱟᱞᱟᱜ ᱜᱮᱭᱟ ᱱᱟᱦᱟᱜ᱾ ᱟᱨ ᱱᱚᱰᱮ ᱯᱩᱨᱟᱹ ᱮᱱᱮᱡ ᱦᱩᱭᱩᱜ ᱠᱟᱱᱟ, ᱯᱩᱨᱟᱹ ᱨᱟᱹᱥᱠᱟᱹ ᱪᱟᱵᱟ ᱠᱟᱱᱟᱞᱮ ᱡᱚᱛᱚ᱾ ᱟᱨ ᱱᱩᱠᱩ ᱫᱚ ᱱᱟᱦᱟᱜ ᱟᱨ ᱢᱤᱫ ᱜᱨᱩᱯ ᱱᱟᱦᱟᱜ ᱱᱚᱰᱮ ᱯᱤᱠᱱᱤᱠ ᱠᱚ ᱠᱚᱨᱟᱣᱮᱫᱼᱟ᱾ ᱩᱱᱠᱩ ᱫᱚ ᱥᱴᱩᱰᱮᱱᱴ ᱠᱟᱱᱟ ᱱᱟᱦᱟᱜ ᱠᱚ ᱡᱚᱛᱚ᱾ ᱟᱨ ᱧᱮᱞ ᱫᱟᱲᱮᱭᱟᱜ ᱠᱟᱱᱟ ᱯᱮ, ᱱᱚᱰᱮ ᱞᱮ ᱮᱱᱮᱡ ᱠᱟᱱᱟ ᱡᱚᱛᱚ ᱦᱚᱲ ᱢᱮᱥᱟ ᱠᱟᱛᱮ ᱱᱟᱦᱟᱜ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱫᱟᱜ ᱦᱚᱸ ᱥᱚᱠᱛᱚᱭ ᱧᱩᱨᱮᱫ ᱜᱮᱭᱟ, ᱮᱱ ᱨᱮᱦᱚᱸ ᱞᱮ ᱮᱱᱮᱡ ᱠᱟᱱ ᱜᱮᱭᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱫᱟ ᱛᱟᱵᱚᱱ᱾ ᱡᱚᱛᱚ ᱠᱚᱜᱮ ᱵᱟᱭ᱾